ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱯᱚᱝᱠᱚᱡᱽ ᱢᱩᱨᱢᱩ ᱮᱞᱤᱭᱟᱥ ᱢᱟᱨᱟᱱᱰᱤ, ᱴᱤᱱᱟ ᱦᱮᱢᱵᱨᱚᱢ ᱥᱟᱛᱷ ᱨᱮ ᱡᱩᱦᱤ ᱯᱟᱣᱟᱨᱤᱭᱟᱣᱟᱜ ᱟᱨᱦᱚᱸ ᱥᱟᱱᱛᱷᱟᱞᱤ ᱵᱷᱤᱰᱤᱭᱳ ᱦᱤᱡᱩᱜ ᱠᱟᱱᱟ᱾ ᱡᱚᱛᱚᱣᱟᱜ ᱡᱟᱱᱠᱟᱨᱤ ᱵᱚᱱ ᱵᱟᱲᱟᱭᱟ ᱱᱚᱣᱟ ᱵᱷᱤᱰᱤᱭᱳ ᱨᱮᱜᱮ, ᱮᱦᱚᱵ ᱠᱷᱚᱱ ᱢᱩᱪᱟᱹᱫ ᱦᱟᱹᱵᱤᱡ ᱯᱮ ᱛᱟᱦᱮᱱ ᱛᱟᱵᱚᱱᱟ᱾ ᱟᱯᱮ ᱡᱚᱛᱚ ᱦᱚᱲ ᱯᱮ ᱵᱟᱲᱟᱭ ᱜᱮᱭᱟ, ᱥᱟᱱᱛᱷᱟᱞᱤ ᱮᱞᱵᱟᱢ ᱤᱱᱰᱟᱥᱴᱨᱤ ᱨᱮ ᱯᱚᱝᱠᱚᱡᱽ ᱢᱩᱨᱢᱩ ᱫᱚ ᱢᱤᱫᱴᱮᱱ ᱚᱱᱠᱟᱱᱤᱡ ᱠᱚᱢᱮᱰᱤ ᱥᱴᱟᱨ ᱠᱟᱱ ᱛᱟᱵᱚᱱᱟᱭ, ᱡᱟᱦᱟᱸ ᱫᱚ ᱮᱞᱵᱟᱢ ᱠᱮ ᱛᱷᱨᱩ ᱩᱱᱤ ᱫᱚᱭ ᱠᱚᱢᱮᱰᱤ ᱛᱟᱦᱮᱱᱟ ᱟᱨ ᱩᱱᱤᱭᱟᱜ ᱵᱷᱤᱰᱤᱭᱳ ᱟᱹᱰᱤ ᱡᱚᱵᱚᱨᱡᱚᱥᱛ ᱛᱟᱦᱮᱱ ᱛᱟᱦᱮᱱᱟ᱾ ᱛᱚᱵᱮ ᱢᱤᱫᱴᱮᱱ ᱵᱷᱤᱰᱤᱭᱳ ᱦᱮᱡ ᱪᱩᱠᱟᱹᱣ ᱠᱟᱱᱟ, ᱡᱟᱦᱟᱸ ᱵᱷᱤᱰᱤᱭᱳ ᱨᱮᱵᱚᱱ ᱧᱮᱞ ᱧᱟᱢᱮᱭᱟ ᱱᱤᱛᱩ ᱦᱮᱢᱵᱨᱚᱢ ᱟᱨ ᱯᱚᱝᱠᱚᱡᱽ ᱢᱩᱨᱢᱩ ᱥᱟᱛᱷ ᱨᱮᱵᱚᱱ ᱧᱮᱞᱮᱭᱟ ᱡᱩᱦᱤ ᱯᱟᱣᱟᱨᱤᱭᱟ᱾ ᱟᱹᱰᱤ ᱡᱚᱵᱚᱨᱡᱚᱥᱛ ᱵᱷᱤᱰᱤᱭᱳ ᱠᱟᱱᱟ᱾ ᱚᱠᱟᱴᱟᱜ ᱭᱩᱴᱤᱭᱩᱵ ᱪᱮᱱᱮᱞ ᱨᱮ ᱚᱱᱟ ᱵᱷᱤᱰᱤᱭᱳ ᱨᱮᱱᱟᱜ ᱯᱷᱩᱞ ᱵᱷᱤᱰᱤᱭᱳ ᱨᱤᱞᱤᱡᱽ ᱠᱟᱱᱟ, ᱚᱱᱟ ᱫᱚ ᱱᱚᱰᱮ ᱟᱯᱮ ᱯᱮ ᱧᱮᱞ ᱧᱟᱢ ᱫᱟᱲᱮᱭᱟᱜᱼᱟ, ᱤᱧ ᱯᱷᱞᱮᱥ ᱫᱟ᱾ ᱛᱚᱵᱮ ᱜᱟᱛᱮ ᱠᱚ, ᱱᱚᱣᱟ ᱪᱮᱱᱮᱞ ᱨᱮᱜᱮ ᱚᱱᱟ ᱵᱷᱤᱰᱤᱭᱳ ᱫᱚ ᱦᱮᱡ ᱠᱟᱱᱟ, ᱧᱮᱞ ᱛᱟᱵᱚᱱ ᱯᱮ᱾ ᱱᱮᱛᱟᱨᱟᱜ ᱡᱮᱞᱮᱠᱟ ᱥᱤᱡᱚᱱ ᱪᱟᱞᱟᱜ ᱠᱟᱱᱟ, ᱚᱱᱟ ᱦᱤᱥᱟᱹᱵ ᱛᱮ ᱚᱱᱟ ᱵᱷᱤᱰᱤᱭᱳ ᱢᱮᱱᱟᱜᱼᱟ, ᱵᱟᱯᱞᱟ ᱨᱮᱱᱟᱜ ᱚᱱᱟ ᱨᱮ ᱠᱩᱪ ᱥᱤᱱ ᱢᱮᱱᱟᱜᱼᱟ᱾ ᱵᱚᱦᱩᱛ ᱟᱪᱪᱷᱟ ᱵᱷᱤᱰᱤᱭᱳ ᱠᱟᱱᱟ, ᱪᱟᱞᱟᱣ ᱠᱟᱛᱮ ᱡᱟᱹᱨᱩᱲ ᱯᱮ ᱧᱮᱞ ᱛᱟᱵᱚᱱᱟ᱾ ᱫᱚᱥᱟᱨ ᱵᱷᱤᱰᱤᱭᱳ ᱠᱮ ᱵᱟᱨᱮ ᱛᱮ ᱟᱜᱟᱨ ᱵᱚᱱ ᱜᱟᱞᱢᱟᱨᱟᱜ ᱠᱷᱟᱱ, ᱫᱚᱥᱟᱨ ᱵᱷᱤᱰᱤᱭᱳ ᱫᱚ ᱦᱩᱭᱩᱜ ᱠᱟᱱᱟ ᱮᱞᱤᱭᱟᱥ ᱢᱟᱨᱟᱱᱰᱤ, ᱴᱤᱱᱟ ᱦᱮᱢᱵᱨᱚᱢ ᱥᱟᱛᱷ ᱨᱮᱵᱚᱱ ᱧᱮᱞ ᱧᱟᱢᱮᱭᱟ ᱡᱩᱦᱤ ᱯᱟᱣᱟᱨᱤᱭᱟ᱾ ᱟᱹᱰᱤ ᱡᱚᱵᱚᱨᱡᱚᱥᱛ ᱵᱷᱤᱰᱤᱭᱳ ᱠᱟᱱᱟ᱾ ᱱᱚᱣᱟ ᱵᱷᱤᱰᱤᱭᱳ ᱨᱮᱱᱟᱜ ᱫᱚ ᱯᱨᱳᱢᱳ ᱵᱷᱤᱰᱤᱭᱳ ᱛᱮ ᱦᱮᱡ ᱠᱟᱱᱟ᱾ ᱯᱨᱳᱢᱳ ᱵᱷᱤᱰᱤᱭᱳ ᱫᱚ ᱚᱠᱟ ᱨᱮᱵᱚᱱ ᱧᱮᱞ ᱧᱟᱢᱟ? ᱛᱚ ᱮᱞᱤᱭᱟᱥ ᱢᱟᱨᱟᱱᱰᱤ ᱭᱟᱜ ᱡᱟᱦᱟᱸ ᱭᱩᱴᱤᱭᱩᱵ ᱪᱮᱱᱮᱞ ᱢᱮᱱᱟᱜᱼᱟ, ᱚᱱᱟ ᱪᱮᱱᱮᱞ ᱨᱮᱜᱮ ᱱᱚᱣᱟ ᱵᱷᱤᱰᱤᱭᱳ ᱫᱚᱵᱚᱱ ᱧᱮᱞ ᱧᱟᱢᱟ᱾ ᱱᱚᱣᱟ ᱵᱷᱤᱰᱤᱭᱳ ᱨᱮᱱᱟᱜ ᱯᱨᱳᱢᱳ ᱨᱤᱞᱤᱡᱽ ᱠᱟᱱᱟ᱾ ᱵᱚᱦᱩᱛ ᱡᱚᱞᱫᱤ ᱱᱚᱣᱟ ᱵᱷᱤᱰᱤᱭᱳ ᱨᱮᱱᱟᱜ ᱯᱷᱩᱞ ᱵᱷᱤᱰᱤᱭᱳ ᱦᱚᱸ ᱟᱵᱚ ᱵᱚᱱ ᱧᱮᱞ ᱧᱟᱢᱟ ᱮᱞᱤᱭᱟᱥ ᱢᱟᱨᱟᱱᱰᱤ ᱥᱟᱱᱛᱷᱟᱞᱤ ᱢᱤᱭᱩᱡᱤᱠ ᱭᱩᱴᱤᱭᱩᱵ ᱪᱮᱱᱮᱞ ᱨᱮ᱾ ᱛᱚᱵᱮ ᱜᱟᱛᱮ ᱠᱚ, ᱱᱚᱣᱟ ᱪᱮᱱᱮᱞ ᱟᱜᱟᱨ ᱵᱟᱯᱮ ᱧᱮᱞ ᱠᱟᱜᱼᱟ, ᱛᱚ ᱥᱟᱨᱪ ᱯᱮ ᱮᱞᱤᱭᱟᱥ ᱢᱟᱨᱟᱱᱰᱤ ᱠᱟᱛᱮ, ᱩᱱᱤᱭᱟᱜ ᱪᱮᱱᱮᱞ ᱜᱮ ᱧᱟᱢᱚᱜᱼᱟ᱾ ᱟᱨ ᱟᱹᱰᱤ ᱡᱚᱵᱚᱨᱡᱚᱥᱛ ᱵᱷᱤᱰᱤᱭᱳ ᱠᱟᱱᱟ᱾ ᱱᱚᱣᱟ ᱵᱷᱤᱰᱤᱭᱳ ᱨᱮ ᱵᱟᱨᱭᱟ ᱦᱤᱨᱳᱭᱤᱱ ᱢᱮᱱᱟᱜ ᱠᱤᱱᱟ, ᱢᱤᱫᱴᱮᱡ ᱦᱤᱨᱳ ᱢᱮᱱᱟᱭᱟ᱾ ᱟᱯᱮ ᱯᱮ ᱟᱢᱮᱡᱤᱝ ᱫᱟᱲᱮᱭᱟᱜᱼᱟ ᱱᱚᱣᱟ ᱵᱷᱤᱰᱤᱭᱳ ᱨᱮ ᱥᱴᱳᱨᱤ ᱚᱠᱟ ᱞᱮᱠᱟ ᱢᱮᱱᱟᱜᱼᱟ᱾ ᱛᱚᱵᱮ ᱜᱟᱛᱮ ᱠᱚ, ᱱᱚᱣᱟ ᱡᱟᱦᱟᱸ ᱵᱷᱤᱰᱤᱭᱳ ᱢᱮᱱᱟᱜᱼᱟ, ᱟᱨ ᱴᱤᱱᱟ ᱦᱮᱢᱵᱨᱚᱢ, ᱡᱟᱦᱟᱸ ᱫᱚ ᱩᱱᱤ ᱦᱤᱨᱳᱭᱤᱱ ᱜᱮ, ᱡᱟᱦᱟᱸ ᱫᱚ ᱡᱤᱛᱠᱟᱹᱨ ᱞᱮᱠᱟᱱ ᱢᱟᱨᱟᱝ ᱥᱟᱱᱛᱷᱟᱞᱤ ᱯᱷᱤᱞᱢ ᱨᱮᱵᱚᱱ ᱧᱮᱞ ᱟᱠᱟᱫᱮᱭᱟ, ᱥᱟᱛᱷ ᱨᱮ ᱥᱟᱠᱟᱢ ᱟᱞᱚᱢ ᱚᱲᱮᱡᱟ, ᱚᱱᱟ ᱥᱟᱱᱛᱷᱟᱞᱤ ᱯᱷᱤᱞᱢ ᱨᱮᱵᱚᱱ ᱧᱮᱞ ᱟᱠᱟᱫᱮ, ᱴᱤᱱᱟ ᱦᱮᱢᱵᱨᱚᱢ ᱜᱮ ᱱᱚᱣᱟ ᱵᱷᱤᱰᱤᱭᱳ ᱨᱮᱦᱚᱸ ᱢᱮᱱᱟᱭᱟ᱾ ᱟᱨ ᱡᱩᱦᱤ ᱯᱟᱣᱟᱨᱤᱭᱟ, ᱡᱟᱦᱟᱸ ᱫᱚ ᱟᱯᱮ ᱟᱭᱢᱟ ᱜᱟᱱ ᱦᱚᱲ ᱯᱮ ᱵᱟᱲᱟᱭᱟ, ᱱᱩᱭᱟᱜ ᱵᱷᱤᱰᱤᱭᱳ ᱦᱚᱸ ᱱᱮᱛᱟᱨ ᱠᱟᱯᱷᱤ ᱡᱚᱵᱚᱨᱡᱚᱥᱛ ᱵᱷᱤᱰᱤᱭᱳ ᱦᱤᱡᱩᱜ ᱠᱟᱱᱟ᱾ ᱛᱚ ᱱᱩᱭᱟᱜ ᱱᱚᱣᱟ ᱵᱷᱤᱰᱤᱭᱳ ᱡᱟᱹᱨᱩᱲ ᱯᱮ ᱧᱮᱞ ᱛᱟᱵᱚᱱᱟ᱾ ᱛᱚᱵᱮ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱨᱮᱫᱚ ᱵᱟᱥ ᱱᱚᱣᱟ ᱪᱷᱳᱴᱟ ᱥᱟ ᱟᱯᱰᱮᱴ ᱮᱢᱚᱜ ᱨᱮᱱᱟᱜ ᱜᱮ ᱛᱟᱦᱮᱸ ᱞᱮᱱᱟ᱾ ᱟᱨ ᱧᱟᱯᱟᱢ ᱠᱟᱱᱟ ᱵᱚᱱ ᱟᱨ ᱢᱤᱫᱴᱮᱱ ᱥᱟᱱᱛᱷᱟᱞᱤ ᱨᱮᱱᱟᱜ ᱤᱱᱴᱟᱨᱮᱥᱴᱤᱝ ᱵᱷᱤᱰᱤᱭᱳ ᱞᱮᱠᱟᱛᱮ ᱟᱯᱮ ᱛᱟᱞᱟᱨᱤᱧ ᱦᱤᱡᱩᱜᱼᱟ ᱦᱟᱸᱜ᱾ ᱟᱨ ᱱᱤᱛ ᱦᱟᱹᱵᱤᱡ ᱛᱮ ᱟᱵᱚᱣᱟᱜ ᱟᱯᱱᱟᱨᱟᱜ ᱪᱮᱱᱮᱞ ᱨᱟᱡᱮᱥ ᱥᱚᱨᱮᱱ ᱚᱯᱷᱤᱥᱤᱭᱟᱞ ᱟᱜᱟᱨ ᱵᱟᱯᱮ ᱥᱟᱵᱥᱠᱨᱟᱭᱤᱵ ᱠᱟᱜ ᱛᱟᱵᱚᱱᱟ, ᱛᱚ ᱡᱚᱞᱫᱤ ᱠᱷᱚᱱ ᱡᱚᱞᱫᱤ ᱥᱟᱵᱥᱠᱨᱟᱭᱤᱵ ᱛᱟᱵᱚᱱ ᱯᱮ᱾ ᱟᱨ ᱱᱚᱝᱠᱟ ᱜᱮ ᱥᱟᱱᱛᱷᱟᱞᱤ ᱨᱮᱱᱟᱜ ᱢᱚᱡᱽ ᱢᱚᱡᱽ ᱥᱟᱱᱛᱷᱟᱞᱤ ᱨᱮᱱᱟᱜ ᱤᱱᱯᱷᱚᱨᱢᱮᱥᱚᱱ ᱵᱷᱤᱰᱤᱭᱳ ᱧᱮᱞ ᱛᱟᱵᱚᱱ ᱯᱮ᱾ ᱟᱹᱰᱤ ᱟᱹᱰᱤ ᱥᱟᱨᱦᱟᱣ ᱜᱟᱛᱮ ᱠᱚ, ᱟᱯᱮᱭᱟᱜ ᱫᱟᱢᱟᱱ ᱟᱨ ᱵᱷᱮᱞᱩᱭᱮᱵᱚᱞ ᱥᱚᱢᱚᱭ ᱱᱚᱣᱟ ᱵᱷᱤᱰᱤᱭᱳ ᱨᱮᱯᱮ ᱮᱢ ᱠᱮᱫᱟ, ᱚᱱᱟ ᱞᱟᱹᱜᱤᱫ ᱛᱮ᱾